ᱥᱟᱱᱟᱢ ᱠᱚ ᱡᱚᱦᱟᱨ᱾ ᱠᱮᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱥᱮᱧ ᱟᱸᱡᱚᱢ ᱟᱵᱚᱱᱟ ᱱᱟᱯᱟᱭ ᱰᱚᱜᱚᱨ, ᱢᱮᱱᱫᱚ good news, UGC NET December 2024 form ᱦᱮᱡ ᱩᱛᱟᱹᱨ ᱟᱠᱟᱱᱟ᱾ ᱟᱨ ᱱᱚᱣᱟ ᱨᱮᱫᱚ ᱵᱚᱱ ᱮᱯᱞᱟᱭ ᱫᱟᱲᱮᱭᱟᱜᱼᱟ, ᱢᱮᱱᱫᱚ ᱧᱩᱛᱩᱢ ᱵᱚᱱ ᱫᱟᱠᱷᱚᱞ ᱫᱟᱲᱮᱭᱟᱜᱼᱟ ᱡᱟᱦᱟᱸᱭ ᱠᱚ ᱯᱤᱡᱤ ᱠᱚ ᱚᱞᱚᱜ ᱠᱟᱱᱟ ᱟᱨ ᱵᱟᱝᱠᱷᱟᱱ ᱯᱤᱡᱤ ᱠᱚ ᱯᱟᱥ ᱟᱣᱩᱴ ᱟᱠᱟᱱᱟ, ᱩᱱᱠᱩ ᱠᱚ ᱮᱯᱞᱟᱭ ᱫᱟᱲᱮᱭᱟᱜᱼᱟ᱾ ᱫᱮᱞᱟ ᱛᱟᱦᱚᱞᱮ ᱚᱱᱟᱜᱮ ᱱᱤᱛᱚᱜ ᱫᱚ ᱢᱤᱢᱤᱫᱴᱟᱜ ᱛᱮ ᱡᱚᱛᱚ ᱰᱤᱴᱮᱞ ᱤᱧ ᱞᱟᱹᱭ ᱟᱵᱚᱱᱟ᱾ ᱟᱨ ᱱᱚᱣᱟ ᱫᱚ ᱦᱟᱸᱜ ᱮᱛᱚᱦᱚᱵ ᱩᱛᱟᱹᱨ ᱟᱠᱟᱱᱟ᱾ ᱫᱮᱞᱟ ᱛᱟᱦᱚᱞᱮ ᱚᱱᱟᱜᱮ ᱞᱟᱹᱭ ᱟᱵᱚᱱ ᱠᱟᱱᱟ᱾ ᱱᱚᱜᱼᱚᱭ ᱵᱚᱱ ᱧᱮᱞ ᱢᱟ, ᱯᱟᱵᱽᱞᱤᱠ ᱱᱳᱴᱤᱥ, ᱱᱚᱣᱟ ᱫᱚ ᱩᱰᱩᱠ ᱟᱠᱟᱱᱟ 19/11/2024 ᱨᱮ᱾ ᱟᱨ ᱱᱚᱣᱟ ᱫᱚ NTA, ᱢᱮᱱᱫᱚ ᱱᱮᱥᱱᱟᱞ ᱴᱮᱥᱴᱤᱝ ᱮᱡᱮᱱᱥᱤ, ᱟᱨ UGC NET, ᱢᱮᱱᱫᱚ ᱤᱭᱩᱱᱤᱵᱷᱟᱨᱥᱤᱴᱤ ᱜᱨᱟᱱᱴᱥ ᱠᱚᱢᱤᱥᱚᱱ, ᱟᱨ ᱱᱚᱣᱟ ᱫᱚ ᱦᱟᱸᱜ ᱵᱷᱟᱨᱚᱛ ᱥᱚᱨᱠᱟᱨᱟᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ᱾ ᱟᱨ ᱱᱚᱰᱮ ᱡᱟᱦᱟᱸ ᱥᱟᱵᱡᱮᱠᱴ ᱢᱮᱱᱟᱜᱼᱟ, ᱢᱮᱱᱫᱚ ᱥᱟᱛᱟᱢ ᱢᱮᱱᱟᱜᱼᱟ, Opening of the online portal submission of online application form UGC NET December 2024᱾ ᱛᱟᱦᱚᱞᱮ ᱰᱤᱥᱮᱢᱵᱚᱨ ᱨᱮᱱᱟᱜ ᱡᱟᱦᱟᱸ ᱯᱷᱚᱨᱢ ᱯᱷᱤᱞᱟᱯ, ᱢᱮᱱᱫᱚ UGC NET ᱨᱮ ᱡᱟᱦᱟᱸ ᱟᱵᱚ ᱵᱚᱱ ᱯᱷᱚᱨᱢ ᱯᱷᱤᱞᱟᱯᱟ, ᱚᱱᱟ ᱫᱚ ᱚᱞᱨᱮᱰᱤ ᱩᱰᱩᱠ ᱩᱛᱟᱹᱨ ᱟᱠᱟᱱᱟ᱾ ᱟᱨ ᱡᱟᱦᱟᱸ ᱵᱚᱱ ᱞᱟᱹᱭᱮᱜᱼᱟ UGC, ᱚᱱᱟ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱤᱭᱩᱱᱤᱵᱷᱟᱨᱥᱤᱴᱤ ᱜᱨᱟᱱᱴ ᱠᱚᱢᱤᱥᱚᱱ᱾ ᱟᱨ ᱱᱚᱣᱟ ᱨᱮᱫᱚ ᱦᱟᱸᱜ ᱟᱵᱚ ᱵᱚᱱ ᱮᱯᱞᱟᱭ ᱫᱟᱲᱮᱭᱟᱜᱼᱟ ᱡᱩᱱᱤᱭᱚᱨ ᱨᱤᱥᱟᱨᱪ ᱯᱷᱮᱞᱳᱥᱤᱯ, ᱢᱮᱱᱫᱚ JRF, ᱤᱱᱟᱹ ᱛᱟᱭᱚᱢ ᱟᱥᱤᱥᱴᱮᱱᱴ ᱯᱨᱚᱯᱷᱮᱥᱚᱨ, ᱡᱟᱦᱟᱸ ᱫᱚ ᱱᱮᱴ ᱵᱚᱱ ᱞᱟᱹᱭᱮᱜᱼᱟ᱾ ᱫᱚᱥᱟᱨ ᱨᱮᱵᱚᱱ ᱮᱯᱞᱟᱭ ᱫᱟᱲᱮᱭᱟᱜᱼᱟ Assistant Professor and Admission to PhD᱾ ᱛᱮᱥᱟᱨ ᱮᱯᱞᱟᱭ ᱫᱟᱲᱮᱭᱟᱜᱼᱟ Admission to PhD only in Indian universities and college᱾ ᱱᱚᱜᱼᱚ ᱱᱚᱣᱟ ᱠᱚᱨᱮ ᱵᱚᱱ ᱮᱯᱞᱟᱭ ᱫᱟᱲᱮᱭᱟᱜᱼᱟ᱾ ᱫᱮᱞᱟ ᱛᱟᱦᱚᱞᱮ ᱱᱤᱛᱚᱜ ᱫᱚᱵᱚᱱ ᱧᱮᱞᱟ ᱛᱤᱱᱟᱹᱜ ᱴᱤ ᱥᱟᱵᱡᱮᱠᱴ ᱢᱮᱱᱟᱜᱼᱟ, ᱚᱱᱟ ᱠᱚ ᱱᱤᱛᱚᱜ ᱫᱚ ᱡᱚᱛᱚ ᱢᱤᱢᱤᱫᱴᱟᱜ ᱛᱤᱧ ᱞᱟᱹᱭ ᱟᱵᱚᱱᱟ᱾ ᱱᱚᱰᱮ ᱧᱮᱞ ᱛᱟᱵᱚᱱ ᱯᱮ, ᱡᱟᱦᱟᱸ National Testing Agency, NTA, UGC NET, ᱱᱚᱰᱮ ᱫᱚ ᱦᱟᱸᱜ 85ᱴᱤ ᱥᱟᱵᱡᱮᱠᱴ ᱢᱮᱱᱟᱜᱼᱟ᱾ CBT ᱢᱮᱱᱫᱚ ᱠᱚᱢᱯᱩᱴᱚᱨ ᱵᱮᱥᱰ ᱴᱮᱥᱴ, ᱢᱟᱱᱮ CBT mode ᱨᱮ ᱦᱩᱭᱩᱜᱼᱟ ᱦᱟᱸᱜ᱾ ᱟᱨ ᱫᱮᱞᱟ ᱛᱟᱦᱞᱮ ᱚᱱᱟ ᱴᱟᱭᱤᱢ ᱴᱮᱵᱩᱞ ᱜᱮ ᱪᱮᱫ ᱞᱮᱠᱟ ᱢᱮᱱᱟᱜᱼᱟ, ᱚᱱᱟ ᱜᱮ ᱡᱚᱛᱚ ᱢᱤᱢᱤᱫᱴᱟᱜ ᱛᱤᱧ ᱫᱮᱠᱷᱟᱣ ᱟᱵᱚᱱᱟ᱾ ᱧᱮᱞ ᱛᱟᱵᱚᱱ ᱯᱮ, submission on online application form, ᱚᱱᱟ ᱫᱚ 19 ᱱᱚᱵᱷᱮᱢᱵᱚᱨ 2024 ᱴᱩ 10 ᱰᱤᱥᱮᱢᱵᱚᱨ 2024 11ᱴᱟ 50 PM ᱫᱷᱟᱹᱵᱤᱡ ᱦᱟᱸᱜ ᱠᱷᱩᱞᱟᱹᱣ ᱛᱟᱦᱮᱱᱟ, ᱢᱟᱱᱮ ᱤᱱᱟᱹᱜ ᱫᱷᱟᱹᱵᱤᱡ ᱜᱮ ᱦᱟᱸᱜ ᱵᱚᱱ ᱮᱯᱞᱟᱭ ᱫᱟᱲᱮᱭᱟᱜᱼᱟ᱾ Last date for submission of examination fee, ᱱᱚᱰᱮ ᱫᱚ ᱦᱟᱸᱜ ᱠᱨᱮᱰᱤᱴ ᱠᱟᱨᱰ, ᱰᱮᱵᱤᱴ ᱠᱟᱨᱰ ᱟᱨ ᱱᱮᱴ ᱵᱮᱝᱠᱤᱝ UPI ᱛᱮ 11 ᱰᱤᱥᱮᱢᱵᱚᱨ 2024, ᱢᱮᱱᱫᱚ 11ᱴᱟ 50 PM ᱫᱷᱟᱹᱵᱤᱡ ᱵᱚᱱ ᱮᱯᱞᱟᱭ ᱫᱟᱲᱮᱭᱟᱜᱼᱟ᱾ Correction in the particular in online application form, ᱚᱱᱟ ᱫᱚ ᱦᱩᱭᱩᱜ ᱠᱟᱱᱟ 12 ᱰᱤᱥᱮᱢᱵᱚᱨ 2024 ᱟᱨ 13 ᱰᱤᱥᱮᱢᱵᱚᱨ 2024, ᱚᱱᱟ ᱦᱚᱸ 11ᱴᱟ 50 PM ᱫᱷᱟᱹᱵᱤᱡ᱾ ᱤᱱᱟᱹ ᱯᱚᱨᱮ announce of city exam center, ᱚᱱᱟ ᱫᱚ ᱦᱟᱸᱜ ᱛᱟᱭᱚᱢ ᱛᱮ ᱦᱟᱸᱜ ᱠᱚ ᱮᱱᱟᱣᱩᱱᱥᱟ, ᱚᱱᱟ ᱫᱚ ᱵᱟᱭ ᱮᱢ ᱟᱠᱟᱱᱟ᱾ ᱤᱱᱟᱹ ᱯᱚᱨᱮ download of admit card from NTA website, ᱛᱟᱨᱯᱚᱨᱮ ᱡᱟᱦᱟᱸ ᱟᱵᱚ ᱯᱷᱚᱨᱢ ᱵᱚᱱ ᱮᱯᱞᱟᱭ ᱠᱟᱜᱼᱟ, ᱚᱱᱟ ᱫᱚ ᱦᱟᱸᱜ ᱮᱰᱢᱤᱴ ᱠᱟᱨᱰ ᱵᱚᱱ ᱰᱟᱣᱩᱱᱞᱳᱰᱟ, ᱚᱱᱟ ᱦᱚᱸ ᱱᱟᱜ ᱴᱟᱭᱤᱢ ᱟᱹᱣᱨᱤ ᱠᱚ ᱮᱢᱟ᱾ ᱤᱱᱟᱹ ᱯᱚᱨᱮ ᱰᱮᱴ ᱚᱯᱷ ᱮᱠᱡᱟᱢᱤᱱᱮᱥᱚᱱ, ᱢᱟᱱᱮ ᱡᱟᱦᱟᱸ ᱦᱟᱸᱜ ᱵᱤᱱᱤᱰ ᱦᱩᱭᱩᱜᱼᱟ, ᱚᱱᱟ ᱫᱚ ᱯᱩᱨᱟᱹ ᱰᱮᱰ ᱞᱟᱭᱤᱱ ᱯᱩᱨᱟᱹ ᱴᱷᱟᱹᱣᱠᱟᱹ ᱩᱛᱟᱹᱨ ᱟᱠᱟᱱᱟ᱾ ᱚᱱᱟ ᱫᱚ ᱦᱩᱭᱩᱜ ᱠᱟᱱᱟ 1 ᱡᱟᱱᱩᱣᱟᱨᱤ 2025 ᱴᱩ 19 ᱡᱟᱱᱩᱣᱟᱨᱤ 2025 ᱫᱷᱟᱹᱵᱤᱡ ᱦᱟᱸᱜ ᱮᱠᱡᱟᱢ ᱥᱮ ᱵᱤᱱᱤᱰ ᱫᱚ ᱦᱩᱭᱩᱜᱼᱟ᱾ ᱤᱱᱟᱹ ᱯᱚᱨᱮ ᱵᱚᱱ ᱧᱮᱞᱟ, ᱱᱚᱣᱟ ᱫᱚ ᱚᱠᱟ ᱣᱮᱵᱥᱟᱭᱤᱴ ᱨᱮᱵᱚᱱ ᱧᱟᱢ ᱫᱟᱲᱮᱭᱟᱜᱼᱟ᱾ ᱱᱚᱰᱮ ᱢᱮᱱᱟᱜᱼᱟ https://UGCNet.NTA, ᱱᱚᱣᱟ ᱰᱚᱴ, ᱱᱚᱰᱮ ᱪᱟᱞᱟᱜ ᱛᱟᱵᱚᱱ ᱯᱮ ᱟᱨ ᱱᱚᱰᱮ ᱦᱚᱸᱵᱚᱱ ᱧᱮᱞ ᱫᱟᱲᱮᱭᱟᱜᱼᱟ᱾ ᱛᱟᱨᱯᱚᱨᱮ ᱮᱯᱞᱤᱠᱮᱥᱚᱱ ᱯᱷᱤ, ᱡᱟᱦᱟᱸ ᱟᱵᱚ ᱠᱮᱴᱮᱜᱚᱨᱤ ᱠᱚ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱡᱮᱱᱟᱨᱮᱞ ᱥᱮ ᱟᱱᱨᱤᱡᱟᱨᱵᱷ ᱡᱮᱱᱟᱨᱮᱞ, EWS, OBC, NCL, ᱛᱟᱨᱯᱚᱨᱮ SC, ST ᱟᱨ PWD, ᱛᱟᱨᱯᱚᱨᱮ ᱛᱷᱟᱨᱰ ᱡᱮᱱᱰᱟᱨ, ᱱᱚᱜᱼᱚ ᱱᱚᱣᱟ ᱠᱚ ᱠᱮᱴᱮᱜᱚᱨᱤ ᱢᱮᱱᱟᱜᱼᱟ᱾ ᱚᱱᱟ ᱠᱮᱴᱮᱜᱚᱨᱤ ᱨᱮᱜᱮ ᱮᱯᱞᱤᱠᱮᱥᱚᱱ ᱯᱷᱤ ᱵᱚᱱ ᱫᱟᱠᱷᱚᱞ ᱫᱟᱲᱮᱭᱟᱜᱼᱟ᱾ ᱡᱟᱦᱟᱸᱭ ᱠᱚ ᱡᱮᱱᱟᱨᱮᱞ, ᱢᱮᱱᱫᱚ ᱟᱱᱨᱤᱡᱟᱨᱵᱷ ᱨᱮ, ᱩᱱᱠᱩ ᱫᱚᱠᱚ ᱫᱟᱠᱷᱚᱞᱟ 1150, ᱟᱨ ᱡᱟᱦᱟᱸ ᱠᱚ OBC ᱩᱱᱠᱩ ᱫᱚᱠᱚ ᱫᱟᱠᱷᱚᱞᱟ 600, ᱟᱨ ᱡᱟᱦᱟᱸ ᱠᱚ ST, SC ᱟᱨ PWD ᱥᱮ ᱛᱷᱟᱨᱰ ᱡᱮᱱᱰᱟᱨ, ᱩᱱᱠᱩ ᱫᱚᱠᱚ ᱫᱟᱠᱷᱚᱞᱟ 325 ᱴᱟᱠᱟ᱾ ᱛᱟᱦᱚᱞᱮ ᱱᱚᱜᱼᱚᱭ ᱵᱚᱱ ᱧᱮᱞ ᱠᱮᱫ ᱜᱮᱭᱟ, ᱮᱯᱞᱤᱠᱮᱥᱚᱱ ᱯᱩᱨᱟᱹ ᱩᱰᱩᱠ ᱩᱛᱟᱹᱨ ᱟᱠᱟᱱᱟ᱾ ᱟᱨ ᱥᱟᱱᱟᱢ ᱠᱚ ᱡᱟᱦᱟᱸᱭ ᱠᱚ ᱤᱞᱤᱡᱤᱵᱩᱞ, ᱢᱮᱱᱫᱚ ᱡᱟᱦᱟᱸᱭ ᱠᱚᱵᱚᱱ ᱯᱚᱠᱟᱣ ᱫᱟᱲᱮᱭᱟᱜᱼᱟ, ᱢᱮᱱᱫᱚ ᱯᱷᱚᱨᱢ ᱵᱚ ᱯᱮᱨᱮᱡ ᱫᱟᱲᱮᱭᱟᱜᱼᱟ, ᱥᱟᱱᱟᱢ ᱠᱚᱜᱮ ᱵᱚᱱ ᱯᱮᱨᱮᱡ ᱢᱟ᱾ ᱟᱨ ᱱᱚᱣᱟ ᱪᱮᱱᱮᱞ ᱨᱮᱜᱮ ᱟᱵᱚ ᱡᱟᱦᱟᱸ ᱯᱮᱯᱟᱨ 2 ᱥᱟᱱᱛᱟᱲ ᱛᱟᱦᱮᱱ ᱠᱟᱱᱟ, ᱠᱳᱰ ᱱᱚᱢᱵᱚᱨ ᱦᱩᱭᱩᱜ ᱠᱟᱱᱟ 95, ᱱᱚᱰᱮ ᱠᱷᱚᱱ ᱜᱮ ᱟᱵᱚ ᱵᱚᱱ ᱥᱟᱯᱲᱟᱣ ᱫᱟᱲᱮᱭᱟᱜᱼᱟ, ᱢᱮᱱᱫᱚ ᱱᱚᱣᱟ ᱪᱮᱱᱮᱞ ᱨᱮᱜᱮ ᱟᱵᱚ ᱵᱚᱱ ᱧᱟᱢ ᱫᱟᱲᱮᱭᱟᱜᱼᱟ᱾ ᱴᱷᱤᱠ ᱜᱮᱭᱟ, ᱛᱟᱦᱚᱞᱮ ᱫᱮᱞᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾